ᱦᱟᱭ ᱜᱟᱭᱤᱥ, ᱛᱤᱦᱤᱧ ᱫᱚ ᱢᱤᱫᱴᱮᱱ ᱟᱞᱟᱜᱽ ᱴᱟᱭᱤᱯ ᱵᱷᱤᱰᱤᱭᱳ ᱵᱮᱱᱟᱣ ᱦᱩᱭ ᱠᱟᱱᱟ᱾ ᱛᱤᱦᱤᱧ ᱫᱚ ᱢᱤᱫᱴᱮᱱ ᱥᱮᱨᱮᱧ ᱢᱟᱱᱮ ᱮᱛᱚᱦᱚᱵ ᱦᱩᱭ ᱠᱟᱱᱟ, ᱚᱨᱫᱷᱮᱠ ᱵᱮᱱᱟᱣ ᱦᱩᱭ ᱠᱟᱱᱟ᱾ ᱟᱫᱚ ᱚᱱᱟᱜᱤᱧ ᱩᱫᱩᱜ ᱟᱯᱮ ᱛᱟᱵᱚᱱᱟ᱾ ᱟᱫᱚ ᱞᱟᱦᱟ ᱨᱮᱜᱤᱧ ᱞᱟᱹᱭ ᱯᱮ ᱜᱮ, ᱤᱧ ᱫᱚ ᱢᱟᱱᱮ ᱥᱤᱝᱜᱟᱨ ᱴᱤᱝᱜᱟᱨ ᱫᱚᱧ ᱵᱟᱝ ᱠᱟᱱᱟ, ᱥᱮᱨᱮᱧ ᱠᱚᱫᱚ ᱵᱟᱹᱧ ᱫᱟᱲᱮᱭᱟᱜᱼᱟ ᱮᱠᱫᱚᱢ᱾ ᱜᱚᱞᱟ ᱴᱚᱞᱟ ᱫᱚ ᱵᱟᱹᱱᱩᱜ ᱛᱤᱧᱟᱹ ᱮᱠᱫᱚᱢ᱾ ᱜᱚᱞᱟ ᱢᱟᱱᱮ ᱞᱟᱹᱰᱨᱤ ᱫᱚ ᱦᱮᱱᱟᱜ ᱛᱤᱧ ᱜᱮᱭᱟ, ᱢᱟᱱᱮ ᱥᱮᱨᱮᱧ ᱨᱮᱱᱟᱜ ᱨᱟᱹᱲ ᱫᱚ ᱵᱟᱹᱱᱩᱜ ᱛᱤᱧᱟᱹ, ᱴᱷᱤᱠ ᱜᱮᱭᱟ᱾ ᱛᱚᱵᱩ ᱢᱤᱫᱴᱮᱱ ᱪᱮᱥᱴᱟ ᱟᱠᱟᱫᱟ ᱢᱤᱫᱴᱮᱱ ᱥᱮᱨᱮᱧ, ᱢᱟᱱᱮ ᱵᱤᱥᱮᱥ ᱠᱚᱨᱮ ᱚᱠᱚᱭ ᱠᱚᱣᱟᱜ ᱛᱷᱚᱲᱟ ᱛᱷᱚᱲᱟ ᱨᱟᱹᱲ ᱪᱟᱞᱟᱜᱼᱟ, ᱩᱱᱠᱩ ᱠᱚᱣᱟᱜ ᱱᱮᱛᱟᱨ ᱫᱚ ᱠᱚᱢᱯᱤᱭᱩᱴᱟᱨ ᱡᱩᱜᱽ ᱦᱮᱡ ᱟᱠᱟᱱᱟ, ᱛᱚ ᱪᱮᱫ ᱞᱮᱠᱟ ᱠᱟᱛᱮ ᱢᱚᱡᱽ ᱜᱟᱱᱚᱜᱼᱟ ᱥᱮ ᱢᱚᱡᱽ ᱟᱸᱡᱚᱢᱚᱜᱼᱟ, ᱚᱱᱟᱜᱮ ᱛᱮᱦᱮᱧᱟᱜ ᱵᱷᱤᱰᱤᱭᱳ ᱫᱚᱯᱮ ᱵᱩᱡᱽ ᱧᱟᱢᱟ᱾ ᱠᱟᱨᱚᱱ ᱤᱧᱟᱹᱜ ᱜᱚᱞᱟ ᱢᱟᱯᱮ ᱟᱸᱡᱚᱢ ᱧᱟᱢᱮᱫ ᱠᱟᱱ ᱛᱤᱧ ᱜᱮᱭᱟ ᱦᱟᱸᱜ, ᱢᱚᱴᱟ ᱜᱮ ᱠᱷᱮᱠᱮᱨᱟ ᱜᱮ᱾ ᱟᱫᱚ ᱛᱟᱣ ᱤᱧ ᱞᱮᱠᱟᱱ ᱦᱚᱲ ᱡᱩᱫᱤ ᱠᱚ ᱥᱮᱨᱮᱧ ᱫᱟᱲᱮᱭᱟᱜ ᱠᱷᱟᱡ ᱥᱮ ᱤᱧᱟᱹᱜ ᱜᱚᱞᱟ ᱞᱮᱠᱟᱱ ᱦᱚᱲ ᱡᱩᱫᱤ ᱢᱤᱫᱴᱮᱱ ᱵᱷᱚᱭᱮᱥ ᱢᱟᱱᱮ ᱢᱚᱡᱽ ᱧᱚᱜ ᱟᱸᱡᱚᱢᱚᱜ ᱠᱷᱟᱡ, ᱢᱟᱱᱮ ᱟᱹᱰᱤ ᱢᱚᱡᱽ ᱫᱚ ᱵᱟᱝ ᱟᱸᱡᱚᱢᱚᱜᱼᱟ, ᱛᱚᱵᱩ ᱢᱟᱱᱮ ᱪᱚᱞᱟᱨ ᱢᱚᱛᱚ ᱟᱸᱡᱚᱢᱚᱜᱼᱟ᱾ ᱡᱩᱫᱤ ᱢᱚᱡᱽ ᱛᱮ ᱮᱰᱤᱴᱤᱝ ᱦᱩᱭᱩᱜᱼᱟ ᱩᱱᱤᱭᱟᱜ ᱵᱷᱚᱭᱮᱥ, ᱟᱨ ᱟᱹᱰᱤ ᱢᱚᱡᱽ ᱮ ᱛᱷᱚᱲᱟ ᱜᱟᱱ ᱢᱚᱡᱽ ᱧᱚᱜ ᱢᱤᱫ ᱨᱤᱫᱚᱢ ᱛᱮᱭ ᱥᱮᱨᱮᱧ ᱠᱟᱜᱼᱟ, ᱛᱟᱦᱞᱮ ᱚᱱᱠᱟᱱ ᱠᱚ ᱥᱤᱝᱜᱟᱨᱟᱜ ᱦᱚᱸ ᱢᱟᱱᱮ ᱥᱮᱨᱮᱧ ᱜᱟᱱᱚᱜᱼᱟ ᱟᱨᱠᱤ, ᱨᱮᱠᱚᱨᱰᱤᱝ ᱜᱟᱱᱚᱜᱼᱟ ᱥᱮ ᱡᱩᱛᱩᱜᱼᱟ ᱥᱮ ᱪᱟᱞᱟᱜ ᱠᱟᱱᱟ ᱢᱟᱨᱠᱮᱴ ᱨᱮ ᱟᱨᱠᱤ, ᱮᱠ ᱠᱚᱛᱷᱟᱭ᱾ ᱚᱱᱟᱜᱮ ᱛᱮᱦᱮᱧᱟᱜ ᱵᱷᱤᱰᱤᱭᱳ ᱫᱚᱯᱮ ᱵᱩᱡᱽ ᱧᱟᱢᱟ᱾ ᱟᱨ ᱪᱮᱫ ᱞᱮᱠᱟᱧ ᱥᱮᱨᱮᱧ ᱠᱮᱫᱟ ᱚᱱᱟ ᱯᱮ ᱧᱮᱞ ᱧᱟᱢᱟ᱾ ᱪᱚᱞᱚ ᱵᱚᱱ ᱥᱴᱟᱨᱴ ᱠᱟᱜ ᱜᱮ᱾ ᱟᱫᱚ ᱵᱷᱤᱰᱤᱭᱳ ᱫᱚ ᱦᱟᱸᱜ ᱵᱟᱹᱧ ᱯᱟᱵᱽᱞᱤᱥ ᱦᱟᱛᱟᱲᱟ, ᱦᱮᱸ, ᱵᱟᱹᱧ ᱯᱟᱵᱽᱞᱤᱥ ᱦᱟᱛᱟᱲᱟ᱾ ᱟᱫᱚ ᱚᱱᱟ ᱫᱚ ᱛᱷᱚᱲᱟ ᱫᱮᱨᱤ ᱧᱚᱜ ᱯᱮ ᱧᱟᱢᱟ᱾ ᱟᱫᱚ ᱠᱮᱵᱚᱞ ᱮᱰᱤᱴᱤᱝ ᱪᱟᱞᱟᱜ ᱠᱟᱱᱟ, ᱟᱹᱣᱨᱤ ᱠᱚᱢᱯᱞᱤᱴᱚᱜᱼᱟ᱾ ᱦᱮᱸ, ᱢᱟᱥᱴᱟᱨᱤᱝ, ᱢᱤᱠᱥᱤᱝ ᱢᱟᱥᱴᱟᱨᱤᱝ ᱛᱷᱚᱲᱟ ᱵᱟᱹᱠᱤ ᱦᱮᱱᱟᱜ ᱠᱟᱫᱟ᱾ ᱪᱚᱞᱚ, ᱦᱮᱸ, ᱧᱮᱞ ᱛᱟᱵᱚᱱ ᱯᱮ᱾ ᱞᱟᱦᱟ ᱨᱮᱜᱤᱧ ᱞᱟᱹᱭ ᱠᱟᱜ ᱜᱮ, ᱤᱧ ᱫᱚ ᱥᱤᱝᱜᱟᱨ ᱫᱚᱧ ᱵᱟᱝ ᱠᱟᱱ ᱛᱟᱵᱚᱱᱟ, ᱛᱚᱵᱩ ᱛᱟᱣ ᱚᱸᱰᱮᱧ ᱴᱨᱟᱭ ᱠᱟᱫᱟ ᱥᱮᱨᱮᱧ ᱟᱨᱠᱤ᱾ ᱟᱥᱟᱜ ᱠᱟᱹᱱᱟᱹᱧ ᱯᱟᱥᱮᱡ ᱢᱚᱡᱽ ᱜᱮᱯᱮ ᱟᱸᱡᱚᱢᱟ᱾ ᱟᱨ ᱡᱩᱫᱤ ᱟᱯᱮ ᱠᱚ ᱡᱟᱦᱟᱸᱭ ᱢᱚᱫᱽᱫᱷᱮ ᱨᱮ ᱡᱩᱫᱤ ᱛᱷᱚᱲᱟ ᱜᱟᱱ ᱨᱟᱹᱲ ᱦᱮᱱᱟᱜ ᱛᱟᱯᱮ ᱠᱷᱟᱡ, ᱛᱟᱦᱞᱮ ᱟᱯᱮ ᱢᱟ ᱟᱨᱦᱚᱸ ᱟᱹᱰᱤ ᱪᱟᱸᱜᱟ ᱯᱮ ᱥᱮᱨᱮᱧ ᱫᱟᱲᱮᱭᱟᱜᱼᱟ᱾ ᱱᱤᱭᱟᱹ ᱢᱤᱫᱴᱮᱱ, ᱱᱤᱭᱟᱹ ᱫᱚ ᱞᱟᱦᱟ ᱨᱮᱜᱤᱧ ᱞᱟᱹᱭ ᱯᱮ ᱜᱮ, ᱱᱤᱭᱟᱹ ᱫᱚᱠᱚ ᱢᱮᱛᱟᱜᱼᱟ ᱤᱭᱟᱹ ᱠᱟᱱᱟ, ᱱᱤᱭᱟᱹ ᱰᱚ ᱠᱟᱱᱟ ᱢᱤᱫᱴᱮᱱ᱾ ᱰᱚ ᱵᱚᱞᱛᱮ ᱫᱚ ᱱᱤᱭᱟᱹ ᱛᱮᱫᱚ ᱥᱮᱨᱮᱧ ᱠᱚ ᱵᱮᱱᱟᱣᱟ ᱥᱮ ᱡᱟᱦᱟᱱᱟᱜ ᱢᱤᱭᱩᱡᱤᱠ ᱠᱚᱢ ᱵᱮᱱᱟᱣ ᱫᱟᱲᱮᱭᱟᱜᱼᱟ᱾ ᱟᱨ ᱱᱤᱭᱟᱹ ᱨᱮᱱᱟᱜ ᱫᱚ ᱤᱧᱟᱹᱜ ᱫᱚ ᱞᱟᱭᱥᱮᱱᱥ ᱦᱮᱱᱟᱜ ᱛᱤᱧᱟᱹ᱾ ᱱᱤᱭᱟᱹ ᱫᱚ ᱱᱤᱭᱟᱹ ᱠᱟᱨᱚᱱ ᱛᱮᱜᱤᱧ ᱦᱟᱛᱟᱣ ᱞᱮᱫᱟ, ᱠᱟᱨᱚᱱ ᱤᱭᱩᱴᱤᱭᱩᱵᱽ ᱨᱮ ᱛᱚ ᱟᱹᱰᱤ ᱠᱟᱡᱟᱠ ᱠᱚᱯᱤᱨᱟᱭᱤᱴ ᱠᱚ ᱮᱢᱚᱜᱼᱟ, ᱡᱟᱦᱟᱸᱭ ᱡᱩᱫᱤ ᱢᱤᱭᱩᱡᱤᱠ ᱛᱷᱚᱲᱟ ᱜᱟᱱᱮᱢ ᱦᱟᱛᱟᱣ ᱠᱟᱜ ᱠᱷᱟᱡ᱾ ᱟᱫᱚ ᱚᱱᱟ ᱠᱷᱟᱹᱛᱤᱨ ᱛᱮ ᱩᱱ ᱥᱚᱢᱚᱭ ᱨᱤᱧ ᱦᱟᱛᱟᱣ ᱞᱮᱫᱟ᱾ ᱟᱫᱚ ᱛᱟᱭᱚᱢ ᱛᱮᱧ ᱵᱩᱡᱽ ᱠᱮᱫᱟ, ᱛᱟᱭᱚᱢ ᱛᱮᱧ ᱵᱩᱡᱽ ᱮᱫᱟ ᱡᱮ ᱱᱤᱭᱟᱹᱛᱮ ᱠᱷᱟᱹᱞᱤ ᱤᱭᱟᱹ ᱢᱤᱭᱩᱡᱤᱠ ᱢᱚᱛᱚ ᱫᱚ ᱵᱟᱝ, ᱥᱮᱨᱮᱧ ᱦᱚᱸ ᱵᱮᱱᱟᱣ ᱡᱩᱛᱩᱜᱼᱟ ᱥᱮ ᱜᱟᱱᱚᱜᱼᱟ, ᱴᱷᱤᱠ ᱜᱮᱭᱟ᱾ ᱱᱤᱭᱟᱹ ᱫᱚᱠᱚ ᱢᱮᱛᱟᱜᱼᱟ FL studio. ᱟᱫᱚ ᱛᱷᱚᱲᱟ ᱜᱟᱱ ᱦᱟᱸᱜ ᱠᱤᱪᱷᱩ ᱫᱚ ᱦᱟᱸᱜ ᱤᱧ ᱵᱮᱱᱟᱣ ᱠᱟᱫᱟ, ᱟᱨᱦᱚᱸ ᱠᱤᱪᱷᱩ ᱤᱭᱟᱹ ᱢᱮᱱᱟᱜ ᱠᱟᱫᱟ᱾ ᱟᱫᱚᱢᱟᱜ ᱫᱚ ᱴᱨᱮᱠ ᱫᱚ ᱢᱤᱠᱥᱤᱝ ᱢᱟᱥᱴᱟᱨᱤᱝ ᱠᱟᱛᱮ, ᱡᱮᱢᱚᱱ ᱢᱤᱫᱴᱮᱡ ᱴᱨᱮᱠ ᱫᱚ ᱢᱤᱠᱥᱤᱝ ᱢᱟᱥᱴᱟᱨᱤᱝ ᱠᱟᱛᱮ ᱚᱱᱟ ᱫᱚ ᱯᱩᱨᱟᱹᱧ ᱤᱭᱟᱹ ᱠᱟᱫᱟ, ᱩᱱᱤ ᱵᱷᱳᱠᱟᱞ ᱦᱚᱸ ᱯᱨᱚᱥᱮᱥᱤᱝ ᱠᱟᱹᱫᱟᱹᱧ᱾ ᱟᱫᱚ ᱟᱞᱚᱯᱮ ᱢᱚᱱᱮᱭᱟ ᱚᱴᱳ ᱴᱤᱭᱩᱱ ᱠᱟᱹᱫᱟᱹᱧ, ᱚᱴᱳ ᱴᱤᱭᱩᱱ ᱫᱚ ᱵᱟᱹᱧ ᱞᱟᱜᱟᱣ ᱠᱟᱫᱟ, ᱴᱷᱤᱠ ᱜᱮᱭᱟ᱾ ᱚᱴᱳ ᱴᱤᱭᱩᱱ ᱫᱚ ᱵᱟᱹᱧ ᱞᱟᱜᱟᱣ ᱠᱟᱫᱟ, ᱵᱮᱜᱚᱨ ᱚᱴᱳ ᱴᱤᱭᱩᱱ ᱛᱮᱜᱮ ᱥᱮᱨᱮᱧ᱾ ᱱᱚᱜᱼᱚ ᱱᱤᱭᱟᱹᱴᱟᱜ ᱨᱮ ᱡᱟᱹᱥᱛᱤ ᱵᱤᱴ ᱠᱚ ᱤᱭᱟᱹ ᱠᱚ, ᱡᱷᱟᱝᱠᱟᱨ ᱴᱟᱝᱠᱟᱨ ᱟᱭᱢᱟ ᱠᱤᱪᱷᱩ ᱱᱚᱜᱼᱚ ᱱᱤᱭᱟᱹ ᱨᱮ ᱞᱟᱜᱟᱣᱱᱟ, ᱱᱤᱭᱟᱹᱴᱟᱜ ᱴᱨᱮᱠ ᱨᱮ᱾ ᱟᱨ ᱤᱱᱟᱹ ᱠᱚᱫᱚ ᱡᱟᱜᱮ ᱵᱮᱥᱤᱠ ᱤᱭᱟᱹ ᱪᱤᱡᱽ ᱠᱟᱱᱟ᱾ ᱟᱫᱚ ᱫᱮᱞᱟ ᱵᱚᱱ ᱟᱸᱡᱚᱢ ᱠᱟᱜ ᱜᱮ, ᱦᱮᱸ᱾ ᱟᱸᱡᱚᱢ ᱧᱟᱢ ᱫᱟᱯᱮ ᱥᱮ ᱵᱟᱝ, ᱵᱟᱹᱧ ᱵᱩᱡᱷᱟᱹᱣ ᱫᱟ᱾ ᱤᱰᱤᱭᱚᱴ ᱫᱚ ᱵᱟᱝ ᱥᱟᱸᱜᱟᱛ᱾ ᱥᱟᱱᱛᱟᱞᱤ ᱛᱷᱚᱴ᱾ ᱪᱚᱞᱚ ᱛᱷᱚᱲᱟᱧ ᱴᱟᱱᱟᱣ ᱧᱚᱜ ᱠᱟᱜ ᱜᱮ᱾ ᱜᱟᱛᱮ ᱠᱚ, ᱵᱟᱹᱧ ᱵᱟᱲᱟᱭᱟ ᱪᱮᱫ ᱞᱮᱠᱟ ᱯᱮ ᱟᱸᱡᱚᱢ ᱮᱫᱟ᱾ ᱪᱮᱫ ᱞᱮᱠᱟ ᱟᱸᱡᱚᱢᱚᱜ ᱠᱟᱱᱟ ᱯᱮ ᱞᱟᱹᱭ ᱛᱟᱵᱚᱱᱟ ᱠᱚᱢᱮᱱᱴ ᱨᱮ, ᱠᱚᱢᱮᱱᱴ ᱨᱮ ᱵᱚᱠᱥ ᱨᱮ᱾ ᱟᱪᱪᱷᱟ, ᱤᱧ ᱞᱟᱥᱴ ᱨᱮ ᱟᱸᱡᱚᱢ ᱯᱮ᱾ ᱟᱢᱟᱜ ᱢᱩᱴᱷᱟᱹᱱ ᱞᱮᱠᱟᱧ ᱧᱮᱞ ᱜᱚᱫᱟ᱾ ᱟᱢᱟᱜ ᱢᱩᱴᱷᱟᱹᱱ ᱞᱮᱠᱟᱧ ᱧᱮᱞ ᱜᱚᱫᱟ᱾ ᱜᱟᱛᱮ ᱠᱚ, ᱟᱸᱡᱚᱢ ᱠᱮᱫᱟ ᱯᱮ ᱯᱟᱥᱮᱡ ᱥᱮᱨᱮᱧ ᱪᱮᱫ ᱞᱮᱠᱟ? ᱡᱩᱫᱤ ᱢᱚᱡᱽ ᱜᱮ ᱦᱩᱭᱩᱜ ᱠᱟᱱ ᱠᱷᱟᱡ ᱯᱮ ᱞᱟᱹᱭ ᱛᱟᱵᱚᱱᱟ ᱚᱵᱚᱥᱥᱳᱭ ᱠᱚᱢᱮᱱᱴ ᱠᱟᱛᱮ ᱨᱮ᱾ ᱟᱨ ᱟᱸᱡᱚᱢ ᱠᱮᱫ ᱜᱮᱭᱟ ᱯᱮ, ᱤᱧᱟᱹᱜ ᱜᱚᱞᱟ ᱨᱮᱱᱟᱜ ᱥᱩᱨ ᱫᱚ ᱵᱟᱹᱱᱩᱜ ᱟᱠᱟᱫ ᱛᱤᱧᱟᱹ, ᱛᱚᱵᱩ ᱢᱤᱠᱥᱤᱝ ᱢᱟᱥᱴᱟᱨᱤᱝ ᱛᱮ ᱡᱮᱴᱩᱠᱩ ᱦᱩᱭ ᱠᱟᱱᱟ ᱥᱚᱢᱵᱷᱚᱵ, ᱢᱮᱠᱟᱯ ᱠᱟᱹᱫᱟᱹᱧ᱾ ᱟᱨ ᱛᱟᱭ ᱵᱚᱞᱮ ᱱᱤᱭᱟᱹ ᱫᱚ ᱵᱟᱝ ᱡᱮ ᱚᱴᱳ ᱴᱤᱭᱩᱱ ᱤᱧ ᱞᱟᱜᱟᱣ ᱠᱟᱫᱟ, ᱚᱴᱳ ᱴᱤᱭᱩᱱ ᱫᱚ ᱵᱟᱹᱧ ᱞᱟᱜᱟᱣ ᱠᱟᱫᱟ, ᱴᱷᱤᱠ ᱜᱮᱭᱟ᱾ ᱚᱴᱳ ᱴᱤᱭᱩᱱ ᱞᱟᱜᱟᱣ ᱞᱮᱠᱷᱟᱡ ᱫᱚ ᱵᱩᱡᱷᱟᱹᱜᱼᱟ᱾ ᱟᱵᱟᱨ ᱱᱤᱭᱟᱹ ᱨᱮᱱᱟᱜ ᱤᱭᱟᱹ ᱯᱩᱨᱟᱹ, ᱱᱤᱭᱟᱹ ᱫᱚ ᱨᱚᱛᱷᱤᱱ ᱠᱤᱥᱠᱩᱣᱟᱜ ᱤᱭᱟᱹ, ᱱᱤᱭᱟᱹ ᱫᱚ ᱨᱚᱛᱷᱤᱱ ᱠᱤᱥᱠᱩᱣᱟᱜ ᱥᱮᱨᱮᱧ ᱛᱟᱦᱮᱸ ᱠᱟᱱᱟ᱾ ᱦᱮᱸ, ᱨᱚᱛᱷᱤᱱ ᱠᱤᱥᱠᱩᱣᱟᱜ ᱥᱮᱨᱮᱧ ᱨᱮ ᱢᱟᱱᱮ ᱠᱟᱛᱷᱟ ᱠᱚᱫᱚ ᱡᱚᱛᱚ ᱨᱚᱛᱷᱤᱱ ᱠᱤᱥᱠᱩᱣᱟᱜ ᱠᱟᱱᱟ, ᱢᱤᱣᱡᱤᱠ ᱴᱤᱭᱩᱡᱤᱠ ᱫᱚ ᱡᱚᱛᱚ ᱤᱧ ᱜᱮ, ᱟᱨ ᱜᱚᱞᱟ ᱦᱚᱸ ᱤᱧ ᱜᱤᱧ ᱞᱟᱜᱟᱣ ᱠᱟᱫᱟ, ᱴᱷᱤᱠ ᱜᱮᱭᱟ᱾ ᱞᱤᱨᱤᱠᱥ ᱛᱮᱫ ᱫᱚ ᱦᱟᱸᱜ ᱩᱱᱤ ᱨᱚᱛᱷᱤᱱ ᱠᱤᱥᱠᱩ, ᱟᱵᱚᱨᱮᱱ ᱞᱮᱡᱮᱱᱰᱟᱨᱤ ᱥᱤᱝᱜᱟᱨ ᱨᱚᱛᱷᱤᱱ ᱠᱤᱥᱠᱩ, ᱡᱟᱦᱟᱸᱭ ᱫᱚ ᱵᱟᱣᱩᱞ ᱥᱤᱞᱯᱤ ᱞᱮᱠᱟ ᱛᱮᱦᱚᱸ ᱫᱤᱠᱩ ᱯᱩᱥᱤ ᱟᱹᱰᱤ ᱠᱟᱡᱟᱠ ᱠᱚ ᱤᱭᱟᱹ ᱟᱸᱡᱚᱢ ᱛᱟᱭᱟ᱾ ᱤᱧ ᱦᱚᱸ ᱟᱹᱰᱤᱧ ᱠᱩᱥᱤᱭᱟᱛᱟᱭᱟ, ᱤᱧ ᱦᱚᱸ ᱟᱹᱰᱤ ᱢᱟᱨᱟᱝ ᱯᱷᱮᱱ ᱠᱟᱹᱱᱟᱹᱧ ᱨᱚᱛᱷᱤᱱ ᱠᱤᱥᱠᱩ ᱨᱮᱱ᱾ ᱟᱹᱰᱤ ᱠᱩᱥᱤᱭᱟᱛᱟᱭ᱾ ᱟᱨ ᱵᱤᱥᱮᱥ ᱠᱚᱨᱮ ᱩᱱᱤᱭᱟᱜ ᱵᱟᱣᱩᱞ ᱴᱟᱱ ᱛᱮ ᱡᱮᱴᱟ ᱦᱚᱲᱟᱜ ᱥᱮᱨᱮᱧᱟ, ᱚᱱᱟ ᱠᱚᱫᱚ ᱟᱹᱰᱤ ᱠᱟᱡᱟᱠ ᱤᱧ ᱠᱩᱥᱤᱭᱟᱜᱼᱟ᱾ ᱟᱨ ᱵᱟᱣᱩᱞ ᱥᱮᱨᱮᱧ ᱢᱟ ᱟᱨ ᱫᱩᱨᱫᱟᱱᱛᱚ, ᱟᱹᱰᱤ ᱢᱚᱡᱽ ᱤᱧ ᱟᱸᱡᱚᱢ ᱛᱟᱭᱟ᱾ ᱢᱟᱱᱮ ᱴᱟᱪ ᱤᱫᱤ ᱞᱮᱠᱟ, ᱢᱟᱱᱮ ᱢᱚᱱᱮ ᱴᱟᱪ ᱤᱫᱤ ᱞᱮᱠᱟ ᱚᱱᱮ ᱚᱱᱠᱟ᱾ ᱟᱫᱚ ᱡᱟᱭᱦᱳᱠ, ᱚᱠᱚᱭ ᱠᱚ ᱨᱚᱛᱷᱤᱱ ᱠᱤᱥᱠᱩ ᱨᱮᱱ ᱯᱷᱮᱱ ᱠᱟᱱᱟ ᱯᱮ, ᱱᱤᱭᱟᱹ ᱥᱮᱨᱮᱧ ᱚᱵᱚᱥᱥᱳᱭ ᱯᱮ ᱡᱩᱫᱤ ᱯᱮ ᱟᱸᱡᱚᱢ ᱠᱷᱟᱡ, ᱟᱞᱚᱯᱮ ᱰᱤᱥᱞᱟᱭᱤᱠ ᱠᱟᱛᱤᱧᱟ, ᱠᱟᱨᱚᱱ ᱫᱚ ᱩᱱᱤ ᱞᱮᱠᱟ ᱫᱚ ᱵᱟᱹᱧ ᱥᱮᱨᱮᱧ ᱫᱟᱲᱮᱭᱟᱜᱼᱟ᱾ ᱟᱨ ᱵᱮᱯᱟᱨ ᱦᱩᱭᱩᱜ ᱠᱟᱱᱟ, ᱩᱛᱥᱟᱦᱚ ᱤᱢᱟᱹᱧ ᱛᱟᱵᱚᱱ ᱯᱮ, ᱛᱟᱦᱚᱞᱮ ᱛᱚᱵᱮ ᱛᱚ ᱱᱮᱠᱥᱴ ᱟᱨ ᱢᱤᱫᱴᱮᱡ ᱜᱟᱱᱤᱧ ᱥᱮᱨᱮᱧ ᱤᱧ ᱪᱮᱥᱴᱟ ᱞᱮᱜᱮ᱾ ᱟᱨ ᱡᱩᱫᱤ ᱡᱚᱛᱚ ᱦᱚᱲ ᱯᱮ ᱰᱤᱥᱞᱟᱭᱤᱠ ᱯᱮ ᱢᱟᱨᱟ ᱛᱤᱧᱟ, ᱛᱟᱦᱚᱞᱮ ᱫᱚ ᱟᱨ ᱵᱟᱹᱧ ᱥᱮᱨᱮᱧ ᱵᱟᱲᱟᱭᱟ᱾ ᱴᱷᱤᱠ ᱜᱮᱭᱟ ᱛᱚᱵᱮ ᱢᱟ, ᱱᱤᱭᱟᱹ ᱨᱮᱱᱟᱜ ᱯᱷᱩᱞ ᱤᱭᱟᱹ ᱥᱮᱨᱮᱧ ᱫᱚ ᱦᱟᱸᱜ ᱤᱧ ᱮᱢ ᱛᱟᱵᱚᱱᱟ ᱪᱮᱱᱮᱞ ᱨᱮ, ᱡᱚᱯᱲᱟᱣ ᱛᱟᱦᱮᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾